15 ᱱᱚᱵᱷᱮᱢᱵᱚᱨ 2000 ᱨᱮ ᱡᱷᱟᱲᱠᱷᱚᱸᱰ ᱫᱤᱥᱚᱢ ᱟᱞᱟᱜᱽ ᱮᱱᱟ ᱵᱤᱦᱟᱨ ᱠᱷᱚᱱ᱾ ᱟᱹᱰᱤ ᱨᱟᱹᱥᱠᱟᱹ ᱵᱩᱡᱷᱟᱹᱣ ᱞᱮᱱᱟ, ᱵᱟᱝᱢᱟ ᱱᱤᱛ ᱫᱚ ᱟᱞᱮᱭᱟᱜ ᱨᱟᱡᱽ ᱨᱮ ᱟᱞᱮᱭᱟᱜ ᱥᱟᱥᱚᱱ ᱪᱟᱞᱟᱜᱼᱟ, ᱟᱞᱮᱭᱟᱜ ᱨᱟᱡᱽ, ᱟᱞᱮᱭᱟᱜ ᱫᱤᱥᱚᱢ ᱨᱮᱭᱟᱜ ᱠᱩᱠᱢᱩ ᱥᱟᱹᱨᱤ ᱜᱚᱫ ᱠᱟᱱ ᱞᱮᱠᱟ ᱵᱩᱡᱷᱟᱹᱣ ᱞᱮᱱᱟ᱾ ᱱᱤᱛ ᱫᱚ ᱟᱞᱮ ᱫᱚ ᱵᱟᱦᱟᱨ ᱫᱚ ᱠᱟᱹᱢᱤ ᱪᱟᱞᱟᱜ ᱵᱟᱝ ᱦᱩᱭᱩᱜ ᱛᱟᱞᱮᱭᱟ, ᱫᱤᱞᱞᱤ ᱵᱳᱢᱵᱟᱭ ᱵᱟᱝᱞᱮ ᱪᱟᱞᱟᱜᱼᱟ, ᱱᱚᱰᱮ ᱜᱮ ᱨᱳᱡᱽᱜᱟᱨ ᱞᱮ ᱧᱟᱢᱟ, ᱱᱚᱰᱮ ᱜᱮ ᱟᱯᱱᱟᱨᱟᱜ ᱵᱷᱟᱥᱟ ᱛᱮᱞᱮ ᱯᱟᱲᱦᱟᱜᱼᱟ, ᱥᱟᱱᱛᱷᱟᱞᱤ ᱵᱷᱟᱥᱟ ᱛᱮᱞᱮ ᱯᱟᱲᱦᱟᱜᱼᱟ᱾ ᱠᱚᱞᱮᱡᱽ ᱨᱮ, ᱥᱠᱩᱞ ᱨᱮ, ᱦᱟᱨ ᱡᱟᱭᱜᱟ ᱥᱟᱱᱛᱟᱞᱤ ᱵᱷᱟᱥᱟ ᱛᱮᱞᱮ ᱯᱟᱲᱦᱟᱜᱼᱟ᱾ ᱨᱮᱰᱤᱭᱳ ᱥᱴᱮᱥᱚᱱ ᱠᱚᱨᱮ ᱥᱟᱱᱛᱟᱞᱤ ᱛᱮ ᱟᱲᱟᱝᱚᱜᱼᱟ᱾ ᱟᱹᱰᱤ ᱨᱟᱹᱥᱠᱟᱹ ᱵᱩᱡᱷᱟᱹᱣ ᱜᱚᱫ ᱞᱮᱱᱟ᱾ ᱱᱤᱛ ᱫᱚ ᱦᱟᱯᱲᱟᱢ ᱠᱚᱣᱟᱜ ᱠᱩᱠᱢᱩ ᱥᱟᱹᱨᱤᱭᱮᱱᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ, ᱪᱮᱫ ᱦᱚᱸ ᱵᱟᱝ ᱦᱩᱭ ᱞᱮᱱᱟ᱾ 23 ᱵᱚᱨᱚᱥ ᱦᱩᱭᱱᱟ ᱡᱷᱟᱲᱠᱷᱚᱸᱰ ᱵᱮᱱᱟᱣ ᱠᱟᱛᱮ᱾ 23 ᱵᱚᱪᱷᱚᱨ ᱛᱮ ᱢᱤᱫᱴᱮᱱ ᱜᱤᱫᱽᱨᱟᱹᱭ ᱡᱩᱣᱟᱹᱱᱚᱜ ᱠᱟᱱᱟ, ᱵᱟᱯᱞᱟ ᱵᱤᱦᱟᱹᱜ ᱠᱟᱱᱟ, ᱜᱤᱫᱽᱨᱟᱹ ᱵᱩᱛᱩᱨ ᱠᱚ ᱦᱩᱭᱩᱜ ᱠᱟᱱ ᱛᱟᱭᱟ᱾ ᱢᱮᱱᱠᱷᱟᱱ ᱡᱷᱟᱲᱠᱷᱚᱸᱰ ᱨᱮᱭᱟᱜ ᱥᱛᱷᱤᱛᱤ ᱡᱚᱸ ᱠᱮ ᱛᱮᱭᱚ ᱢᱮᱱᱟᱜᱼᱟ᱾ ᱛᱤᱥ ᱱᱚᱰᱮᱱ ᱠᱚ ᱦᱚᱲ ᱠᱚ ᱞᱟᱦᱟᱜᱼᱟ? ᱣᱟᱦᱤ ᱦᱤᱱᱫᱤ ᱵᱷᱟᱥᱟ ᱚᱫᱷᱤᱱ ᱨᱮᱜᱮ ᱢᱮᱱᱟᱜ ᱞᱮᱭᱟ᱾ ᱛᱤᱥ ᱟᱯᱱᱟᱨ ᱵᱷᱟᱥᱟ ᱛᱮᱵᱚᱱ ᱯᱟᱲᱦᱟᱜᱼᱟ? ᱱᱚᱰᱮᱱ ᱠᱚ ᱱᱮᱛᱟ ᱪᱮᱫᱟᱜ ᱵᱟᱠᱚ ᱵᱩᱡᱷᱟᱹᱣ ᱮᱫᱟ ᱡᱮ ᱱᱚᱰᱮ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱜᱼᱟ, ᱡᱮᱢᱚᱱ ᱦᱟᱯᱲᱟᱢ ᱠᱚᱣᱟᱜ ᱠᱩᱠᱢᱩ ᱦᱚᱸ ᱯᱩᱨᱟᱹᱜ ᱢᱟ? ᱛᱤᱱᱟᱹᱜ ᱜᱮ ᱢᱩᱠᱷᱭᱚᱢᱚᱱᱛᱨᱤ ᱠᱚ ᱵᱮᱱᱟᱣ ᱮᱱᱟ, ᱡᱚᱛᱚ ᱟᱹᱫᱤᱵᱟᱹᱥᱤ ᱜᱮ ᱠᱚ ᱵᱮᱱᱟᱣ ᱟᱠᱟᱱᱟ᱾ ᱱᱤᱛ ᱦᱟᱹᱵᱤᱡ ᱟᱹᱫᱤᱵᱟᱹᱥᱤ ᱜᱮ ᱢᱩᱠᱷᱭᱚᱢᱚᱱᱛᱨᱤ ᱢᱮᱱᱟᱜ ᱠᱚᱣᱟ᱾ ᱢᱤᱫᱴᱮᱱ ᱜᱟᱭᱨ ᱟᱹᱫᱤᱵᱟᱹᱥᱤ ᱢᱩᱠᱷᱭᱚᱢᱚᱱᱛᱨᱤ ᱨᱚᱜᱷᱩᱣᱟᱨ ᱫᱟᱥ ᱪᱷᱚᱲ ᱠᱟᱛᱮ ᱵᱟᱹᱠᱤ ᱮᱠᱮᱱ ᱟᱹᱫᱤᱵᱟᱹᱥᱤ ᱢᱩᱠᱷᱭᱚᱢᱚᱱᱛᱨᱤ ᱠᱚ ᱵᱮᱱᱟᱣ ᱟᱠᱟᱱᱟ᱾ ᱟᱨ ᱱᱤᱛ ᱦᱟᱹᱵᱤᱡ ᱦᱚᱸ ᱟᱹᱫᱤᱵᱟᱹᱥᱤ ᱜᱮ ᱢᱩᱠᱷᱭᱚᱢᱚᱱᱛᱨᱤ ᱢᱮᱱᱟᱜ ᱠᱚᱣᱟ᱾ ᱭᱟᱦᱟᱸ ᱛᱟᱠ ᱵᱤᱯᱚᱠᱥ ᱨᱮᱱ ᱱᱮᱛᱟ ᱦᱚᱸ ᱟᱹᱫᱤᱵᱟᱹᱥᱤ ᱠᱟᱱ ᱜᱮᱭᱟᱭ, ᱵᱟᱵᱩᱞᱟᱞ ᱢᱟᱨᱟᱱᱰᱤ᱾ ᱢᱮᱱᱠᱷᱟᱱ ᱱᱤᱛ ᱦᱟᱹᱵᱤᱡ ᱟᱹᱫᱤᱵᱟᱹᱥᱤ ᱵᱟᱠᱷᱨᱟ ᱛᱮ ᱪᱮᱫ ᱦᱚᱸ ᱵᱟᱠᱚ ᱦᱩᱫᱤᱥ ᱮᱫᱟ᱾ ᱛᱤᱥ ᱠᱚ ᱦᱩᱫᱤᱥᱟ, ᱛᱤᱥ ᱟᱵᱚᱣᱟᱜ ᱨᱟᱡᱽ ᱦᱤᱡᱩᱜᱼᱟ? ᱟᱹᱰᱤ ᱵᱷᱟᱵᱽᱱᱟ ᱵᱩᱡᱷᱟᱹᱜ ᱠᱟᱱᱟ᱾ ᱟᱵᱚ ᱥᱚᱥᱟᱱᱟᱜ ᱛᱮᱜᱮ ᱵᱚᱱ ᱛᱟᱦᱮᱱ ᱠᱟᱱᱟ᱾ ᱦᱟᱨ ᱡᱟᱭᱜᱟ ᱟᱹᱫᱤᱵᱟᱹᱥᱤ ᱠᱚ ᱫᱟᱞ ᱦᱚᱪᱚᱜ ᱠᱟᱱᱟ ᱠᱚ, ᱜᱚᱡ ᱦᱚᱪᱚᱜ ᱠᱟᱱᱟ ᱠᱚ᱾ ᱭᱟᱦᱟᱸ ᱛᱟᱠ ᱟᱱᱫᱳᱞᱚᱱᱠᱟᱨᱤ ᱨᱮᱱ ᱵᱚᱝᱥᱚᱡᱽ ᱦᱚᱸᱠᱚ ᱜᱚᱡ ᱦᱚᱪᱚᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱪᱤᱠᱟ ᱠᱟᱛᱮ ᱟᱵᱚ ᱱᱚᱣᱟ ᱡᱷᱟᱲᱠᱷᱚᱸᱰ ᱫᱤᱥᱚᱢ ᱵᱚᱱ ᱞᱟᱦᱟᱭᱟ? ᱪᱤᱠᱟ ᱠᱟᱛᱮ ᱦᱟᱯᱲᱟᱢ ᱠᱚᱣᱟᱜ ᱠᱩᱠᱢᱩ ᱯᱩᱨᱟᱹᱜᱼᱟ, ᱪᱤᱠᱟᱹ ᱠᱟᱛᱮ ᱰᱮᱵᱷᱞᱚᱯᱢᱮᱱᱴ ᱦᱩᱭᱩᱜᱼᱟ᱾ ᱟᱫᱚ ᱱᱚᱣᱟ ᱫᱚ ᱚᱠᱚᱭ ᱵᱤᱪᱟᱹᱨᱟ? ᱟᱵᱚᱨᱮᱱ ᱢᱩᱠᱷ ᱢᱚᱱᱛᱨᱤ ᱛᱟᱦᱮᱱ ᱛᱩᱞᱩᱡ ᱱᱚᱣᱟ ᱪᱮᱫ ᱦᱚᱸ ᱵᱟᱝ ᱵᱤᱪᱟᱹᱨ ᱫᱟᱲᱮᱭᱟᱜ ᱠᱟᱱᱟᱭ᱾ ᱟᱹᱰᱤ ᱵᱷᱟᱵᱽᱱᱟ ᱵᱩᱡᱷᱟᱹᱜᱼᱟ᱾ ᱡᱷᱟᱲᱠᱷᱚᱸᱰ ᱫᱤᱥᱚᱢ ᱟᱞᱟᱜᱽ ᱞᱟᱹᱜᱤᱫ ᱛᱮ ᱛᱤᱱᱟᱹᱜ ᱦᱚᱲᱟᱜ ᱢᱟᱭᱟᱝ ᱟᱹᱛᱩ ᱟᱠᱟᱱᱟ, ᱛᱤᱱᱟᱹᱜ ᱦᱚᱲ ᱠᱚ ᱨᱟᱺᱰᱤ ᱟᱠᱟᱱᱟ, ᱛᱤᱱᱟᱹᱜ ᱦᱚᱲ ᱠᱚ ᱴᱩᱣᱟᱹᱨ ᱟᱠᱟᱱᱟ, ᱱᱚᱣᱟ ᱪᱮᱫᱟᱜ ᱵᱟᱠᱚ ᱦᱩᱫᱤᱥ ᱮᱫᱟ ᱱᱮᱛᱟ ᱠᱚ? ᱟᱨ ᱠᱷᱟᱥ ᱠᱟᱭᱛᱮ ᱦᱮᱢᱚᱱᱛ ᱥᱚᱨᱮᱱ, ᱩᱱᱤ ᱫᱚ ᱟᱱᱫᱳᱞᱚᱱᱠᱟᱨᱤ ᱨᱮᱱ ᱦᱚᱯᱚᱱ ᱠᱟᱱᱟᱭ᱾ ᱩᱱᱤ ᱦᱩᱫᱤᱥ ᱡᱟᱹᱨᱩᱲ ᱡᱮ ᱤᱧ ᱵᱟᱵᱟ ᱛᱤᱱᱟᱹᱜ ᱢᱩᱥᱠᱤᱞ ᱛᱮ ᱱᱚᱣᱟ ᱡᱷᱟᱲᱠᱷᱚᱸᱰ ᱫᱤᱥᱚᱢᱮ ᱵᱷᱮᱜᱟᱨ ᱦᱚᱪᱚ ᱟᱠᱟᱫᱼᱟ᱾ ᱛᱤᱨᱮ ᱥᱤᱵᱩ ᱥᱚᱨᱮᱱ ᱱᱚᱣᱟ ᱫᱤᱥᱚᱢ ᱞᱟᱹᱜᱤᱫ ᱟᱱᱫᱳᱞᱚᱱᱮᱫ ᱛᱟᱦᱮᱱᱟᱭ, ᱜᱟᱫᱮᱞ ᱠᱮ ᱜᱟᱫᱮᱞ ᱦᱚᱲ ᱠᱚ ᱪᱟᱞᱟᱜ ᱠᱟᱱ ᱛᱟᱦᱮᱱᱟ ᱫᱷᱟᱱᱵᱟᱫᱽ, ᱜᱤᱨᱤᱰᱤ, ᱫᱩᱢᱠᱟ, ᱡᱟᱢᱥᱮᱫᱽᱯᱩᱨ, ᱨᱟᱸᱪᱤ᱾ ᱨᱮᱭᱟᱲ ᱨᱟᱵᱟᱝ, ᱞᱚᱞᱚ ᱥᱤᱛᱩᱝ, ᱮᱱᱦᱚᱸ ᱠᱚ ᱪᱟᱞᱟᱜ ᱠᱟᱱ ᱛᱟᱦᱮᱱᱟ ᱟᱠᱚᱣᱟᱜ ᱫᱤᱥᱚᱢ ᱵᱷᱮᱜᱟᱨ ᱞᱟᱹᱜᱤᱫ ᱛᱮ, ᱟᱠᱚᱣᱟᱜ ᱫᱤᱥᱚᱢ ᱫᱩᱞᱟᱹᱲ ᱞᱟᱹᱜᱤᱫ ᱛᱮ, ᱡᱮ ᱢᱤᱫ ᱫᱤᱱ ᱟᱞᱮ ᱥᱩᱠ ᱨᱮᱞᱮ ᱛᱟᱦᱮᱱᱟ, ᱟᱞᱮ ᱵᱟᱦᱟᱨ ᱛᱮ ᱠᱟᱹᱢᱤ ᱵᱟᱝ ᱪᱟᱞᱟᱜ ᱦᱩᱭᱩᱜ ᱛᱟᱞᱮᱭᱟ, ᱟᱞᱮ ᱩᱯᱚᱨ ᱨᱮ ᱚᱛᱛᱟᱪᱟᱨ ᱥᱳᱥᱚᱱ ᱵᱟᱝ ᱦᱩᱭᱩᱜᱼᱟ᱾ ᱢᱮᱱᱠᱷᱟᱱ ᱚᱱᱟ ᱨᱮᱭᱟᱜ ᱩᱞᱴᱟᱹ ᱦᱩᱭᱱᱟ ᱵᱚᱭᱦᱟ᱾ ᱟᱹᱰᱤ ᱢᱩᱥᱠᱤᱞ ᱵᱩᱡᱷᱟᱹᱜ ᱠᱟᱱᱟ᱾ ᱛᱤᱥ ᱵᱚᱱ ᱪᱮᱸᱜᱷᱟᱜᱼᱟ, ᱛᱤᱥ ᱵᱚᱱ ᱮᱵᱷᱮᱱᱚᱜᱼᱟ? ᱟᱫᱚ ᱱᱤᱭᱟᱹᱜᱮ ᱤᱧ ᱫᱤᱥᱚᱢ ᱦᱚᱲ ᱴᱷᱮᱱ ᱤᱧ ᱫᱚᱦᱚᱭᱮᱫᱟ ᱱᱤᱵᱮᱫᱚᱱ, ᱡᱮ ᱢᱟᱵᱚᱱ ᱪᱮᱸᱜᱷᱟᱜ ᱢᱟ ᱟᱨ ᱱᱮᱛᱟ ᱢᱚᱱᱛᱨᱤᱭᱟᱜ ᱵᱚᱱ ᱵᱤᱨᱳᱫᱷ ᱢᱟ᱾ ᱡᱩᱫᱤ ᱟᱵᱚᱣᱟᱜ ᱦᱤᱛ ᱨᱮ ᱠᱚ ᱭᱳᱡᱽᱱᱟ ᱵᱟᱠᱚ ᱵᱮᱱᱟᱣᱟ, ᱢᱚᱱᱛᱨᱤ ᱟᱯᱱᱟᱨ ᱟᱛᱳ ᱨᱮ ᱵᱟᱵᱚᱱ ᱵᱚᱞᱚ ᱦᱚᱪᱚ ᱠᱚᱣᱟ, ᱟᱱᱮ ᱣᱟᱞᱟ ᱵᱷᱳᱴ ᱨᱮ ᱵᱷᱳᱴ ᱜᱮ ᱵᱟᱵᱚᱱ ᱮᱢᱟ ᱠᱚᱣᱟ᱾ ᱟᱫᱚ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱠᱟᱱ, ᱢᱩᱠᱷ ᱢᱚᱱᱛᱨᱤ ᱦᱟᱹᱵᱤᱡ ᱱᱚᱣᱟ ᱵᱷᱤᱰᱤᱭᱳ ᱪᱟᱞᱟᱜ ᱢᱟ, ᱡᱮᱢᱚᱱ ᱢᱩᱠᱷ ᱢᱚᱱᱛᱨᱤ ᱵᱩᱡᱽ ᱢᱟ, ᱡᱮᱢᱚᱱ ᱱᱚᱰᱮ ᱫᱚ ᱟᱹᱫᱤᱵᱟᱹᱥᱤ ᱛᱤᱱᱟᱹᱜ ᱠᱚᱥᱴᱚ ᱨᱮ ᱢᱮᱱᱟᱜ ᱠᱚᱣᱟ᱾ ᱟᱨ ᱱᱤᱭᱟᱹ ᱢᱩᱠᱷ ᱢᱚᱱᱛᱨᱤ ᱠᱚᱧ ᱟᱥᱟᱜ ᱠᱟᱱᱟ, ᱱᱤᱵᱮᱫᱚᱱ ᱫᱟᱹᱧ, ᱵᱤᱱᱛᱤᱭ ᱫᱟᱹᱧ, ᱛᱤᱱᱟᱹᱜ ᱡᱚᱞᱫᱤ ᱦᱩᱭ ᱫᱟᱲᱮᱭᱟᱜᱼᱟ ᱡᱷᱟᱲᱠᱷᱚᱸᱰ ᱨᱮ ᱨᱟᱡᱽ ᱵᱷᱟᱥᱟ ᱜᱷᱳᱥᱤᱛ ᱢᱮ ᱟᱨ ᱟᱹᱫᱤᱵᱟᱹᱥᱤ ᱦᱤᱛ ᱨᱮ, ᱢᱩᱞᱵᱟᱥᱤ ᱦᱤᱛ ᱨᱮ ᱭᱳᱡᱽᱱᱟ ᱵᱮᱱᱟᱣ ᱢᱮ, ᱥᱛᱷᱟᱱᱤᱭ ᱱᱤᱛᱤ ᱵᱮᱱᱟᱣ ᱢᱮ᱾ ᱟᱨ ᱵᱟᱝᱠᱷᱟᱱ ᱱᱤᱝᱠᱟᱹ ᱛᱮᱜᱮ ᱫᱤᱱ ᱯᱟᱨᱚᱢ ᱪᱟᱞᱟᱜᱼᱟ᱾ ᱠᱚᱨᱳᱱᱟ ᱨᱮᱭᱟᱜ ᱵᱟᱦᱟᱱᱟ ᱛᱮ ᱱᱤᱛ ᱫᱚ ᱵᱟᱝ ᱪᱟᱞᱟᱜᱼᱟ᱾ ᱠᱚᱨᱳᱱᱟ ᱢᱮᱱᱟᱜ ᱠᱷᱟᱱ ᱢᱮᱱᱟᱜ ᱜᱮᱭᱟ, ᱟᱨ ᱛᱤᱥ ᱦᱚᱸ ᱠᱚᱨᱳᱱᱟ ᱵᱟᱝ ᱪᱟᱵᱟᱜᱼᱟ᱾ ᱵᱟᱦᱟᱱᱟ ᱫᱚ ᱚᱱᱟ ᱫᱚ ᱟᱞᱚᱢ ᱞᱟᱜᱟᱣᱟ, ᱡᱟᱦᱟᱸ ᱞᱮᱠᱟᱛᱮ ᱟᱹᱫᱤᱵᱟᱹᱥᱤ ᱟᱨ ᱞᱟᱦᱟ ᱠᱚᱢ, ᱩᱱᱠᱩᱣᱟᱜ ᱠᱩᱠᱢᱩ ᱯᱩᱨᱟᱹᱜ ᱢᱟ᱾ ᱟᱹᱰᱤ ᱢᱩᱥᱠᱤᱞ ᱵᱩᱡᱷᱟᱹᱜ ᱠᱟᱱᱟ, ᱛᱤᱥ ᱟᱫᱚ ᱟᱹᱫᱤᱵᱟᱹᱥᱤ ᱠᱚ ᱵᱤᱠᱟᱥᱟ? ᱚᱱᱟᱛᱮ ᱵᱚᱭᱦᱟ, ᱪᱮᱸᱜᱷᱟᱜ ᱢᱟᱵᱚᱱ᱾ ᱟᱜᱟᱨ ᱡᱩᱫᱤ ᱵᱟᱠᱚ ᱟᱸᱡᱚᱢᱮᱫ ᱠᱷᱟᱱ, ᱟᱱᱮ ᱣᱟᱞᱟ ᱫᱤᱱ ᱨᱮ ᱵᱷᱳᱴ ᱵᱟᱵᱚᱱ ᱮᱢᱟ ᱠᱚᱣᱟ, ᱵᱟᱯᱮ ᱡᱤᱛᱟᱹᱜᱼᱟ᱾ ᱟᱜᱟᱨ ᱵᱟᱯᱮ ᱧᱮᱞ ᱞᱮᱭᱟ ᱢᱮᱱᱠᱷᱟᱱ᱾ ᱟᱫᱚ ᱵᱚᱭᱦᱟ ᱠᱚ, ᱡᱟᱫᱟ ᱵᱟᱝ ᱢᱮᱱ ᱠᱟᱛᱮ ᱥᱚᱨᱴ ᱨᱮᱜᱮᱧ ᱢᱩᱪᱟᱹᱫ ᱮᱫᱟ ᱱᱚᱣᱟ ᱵᱷᱤᱰᱤᱭᱳ᱾ ᱡᱟᱦᱟᱸ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱱ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳᱧ ᱵᱮᱱᱟᱣᱟ᱾ ᱢᱟ ᱛᱚᱵᱮ ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ᱾